ᱟᱨ ᱱᱚᱰᱮ 2009 ᱢᱚᱥᱤᱦᱟ ᱠᱷᱚᱱ ᱥᱠᱩᱞ ᱢᱟ ᱪᱟᱹᱞᱩ ᱮᱦᱚᱵ ᱟᱠᱟᱱᱟ᱾ ᱟᱨ ᱩᱱ ᱡᱚᱦᱚᱜ ᱠᱷᱚᱱ ᱜᱮ ᱱᱚᱣᱟ ᱰᱟᱹᱝᱨᱤ ᱜᱚᱲᱟ ᱨᱮᱜᱮ ᱜᱤᱫᱽᱨᱟᱹ ᱠᱚᱞᱮ ᱯᱟᱲᱦᱟᱣᱮᱫ ᱠᱚᱣᱟ, ᱱᱚᱝᱠᱟ ᱚᱵᱚᱥᱛᱷᱟ ᱨᱮᱜᱮ, ᱟᱹᱰᱤ ᱫᱚᱭᱚᱱᱤᱭᱚ ᱚᱵᱚᱥᱛᱷᱟ ᱜᱮ᱾ ᱟᱨ ᱱᱩᱱᱟᱹᱜ ᱚᱵᱚᱥᱛᱷᱟ ᱨᱮ ᱛᱟᱦᱮᱸ ᱠᱟᱛᱮ ᱜᱤᱫᱽᱨᱟᱹ ᱞᱮ ᱯᱟᱲᱦᱟᱣᱮᱫ ᱠᱚᱣᱟ, ᱟᱨ ᱜᱤᱫᱽᱨᱟᱹ ᱠᱚᱦᱚᱸ ᱟᱹᱰᱤ ᱜᱟᱱ ᱜᱮᱠᱚ ᱞᱟᱦᱟ ᱟᱠᱟᱱᱟ᱾ ᱮᱱᱛᱮ ᱨᱮᱦᱚᱸ ᱯᱨᱚᱥᱟᱥᱚᱱᱤᱠ ᱠᱚ ᱯᱟᱞᱮ ᱵᱟᱠᱚ ᱧᱮᱞ ᱧᱟᱢᱮᱫ ᱜᱮᱭᱟ ᱱᱤᱛ ᱫᱷᱟᱹᱵᱤᱡ ᱛᱮ᱾ ᱚᱞᱚᱜ ᱡᱟᱦᱟᱸ ᱜᱤᱫᱽᱨᱟᱹ ᱠᱚ ᱦᱤᱡᱩᱜ ᱠᱟᱱᱟ ᱥᱠᱩᱞ ᱠᱚ ᱱᱤᱛᱚᱝ, ᱩᱱᱠᱩ ᱦᱚᱸ, ᱩᱱᱠᱩ ᱯᱨᱚᱛᱤ ᱦᱚᱸ ᱵᱤᱯᱚᱫ ᱜᱮ ᱛᱟᱦᱮᱱ ᱠᱟᱱᱟ, ᱡᱮᱦᱮᱛᱩ ᱚᱲᱟᱜ ᱨᱟᱹᱯᱩᱫᱚᱜ ᱠᱟᱱᱟ, ᱫᱟᱜ ᱠᱚ ᱡᱚᱨᱚᱜ ᱠᱟᱱᱟ ᱟᱹᱰᱤ ᱚᱛᱤᱨᱤᱠᱛᱚ᱾ ᱦᱚᱞᱟ ᱦᱚᱸᱭ ᱫᱟᱜ ᱠᱮᱜᱼᱟ, ᱱᱚᱰᱮ ᱜᱟᱰᱟ ᱞᱮᱠᱟ ᱫᱟᱜ ᱞᱤᱸᱡᱤᱭᱮᱱᱟ ᱱᱚᱝᱠᱟᱛᱮ᱾ ᱛᱟᱯᱚᱨᱮ ᱰᱟᱹᱝᱨᱤ ᱢᱮᱨᱚᱢ ᱦᱚᱸ ᱮᱢᱟᱱ ᱛᱮᱢᱟᱱ ᱱᱚᱰᱮ ᱠᱚ ᱵᱚᱞᱚᱱ ᱠᱟᱱᱟ, ᱫᱤᱱᱚᱢᱟᱱ ᱦᱚᱸ ᱧᱤᱫᱟᱹ ᱜᱚᱴᱟ ᱠᱚ ᱛᱟᱦᱮᱸ ᱠᱚᱜ ᱠᱟᱱᱟ ᱜᱚᱲᱟ ᱞᱮᱠᱟ ᱜᱮ ᱮᱠᱪᱩᱭᱮᱞᱤ ᱱᱚᱰᱮ ᱫᱚ᱾ ᱛᱟᱯᱚᱨᱮ ᱫᱤᱱᱚᱢᱟᱱ ᱡᱮᱛᱮ ᱫᱤᱱᱚ ᱥᱮᱛᱟᱜ ᱠᱚ ᱦᱤᱡᱩᱜ ᱠᱟᱱᱟ ᱫᱤᱫᱤ ᱠᱚ, ᱡᱮᱛᱮ ᱟᱠᱚᱣᱟᱜ ᱴᱟᱭᱤᱢ ᱦᱩᱭᱩᱜ ᱠᱟᱱᱟ ᱥᱠᱩᱞ ᱴᱟᱭᱤᱢ᱾ ᱚᱱᱟ ᱯᱚᱨᱮ ᱦᱮᱡ ᱠᱟᱛᱮ ᱦᱚᱸ ᱜᱩᱨᱤᱡ ᱦᱚᱸᱠᱚ ᱜᱤᱰᱤᱭᱮᱫ ᱜᱮᱭᱟ ᱫᱤᱫᱤ ᱠᱚᱫᱚ ᱠᱚ, ᱡᱚᱜ ᱠᱚ ᱟᱨ ᱰᱟᱹᱝᱨᱤ ᱦᱚᱸᱠᱚ ᱞᱟᱜᱟ ᱥᱟᱭᱮᱫ ᱠᱚᱣᱟ, ᱱᱚᱰᱮ ᱠᱚ ᱛᱟᱦᱮᱸ ᱠᱚᱜ ᱠᱟᱱ ᱜᱮᱭᱟ᱾ ᱰᱟᱹᱝᱨᱤ ᱜᱚᱲᱟ ᱨᱮ ᱥᱠᱩᱞ ᱪᱟᱞᱟᱜ ᱧᱮᱞᱛᱮ ᱵᱟᱭ ᱞᱟᱡᱟᱣᱜᱼᱟ ᱢᱩᱠᱷᱭᱚᱢᱚᱱᱛᱨᱤ ᱢᱳᱦᱚᱱ ᱪᱚᱨᱚᱬ ᱢᱟᱹᱡᱷᱤ ᱪᱮ ᱵᱟᱭ ᱞᱟᱡᱟᱣᱜᱼᱟ ᱨᱟᱥᱴᱨᱚᱯᱚᱛᱤ ᱫᱨᱚᱯᱚᱫᱤ ᱢᱩᱨᱢᱩ ᱪᱮ ᱢᱟᱲᱟᱝᱤᱡ ᱢᱩᱠᱷᱭᱚᱢᱚᱱᱛᱨᱤ ᱱᱚᱵᱤᱱ ᱯᱚᱴᱱᱟᱭᱮᱠ᱾ ᱢᱤᱫ ᱫᱤᱱ ᱪᱮ ᱵᱟᱨᱥᱤᱧ ᱦᱚᱸ ᱵᱟᱝᱟ, ᱥᱮᱨᱢᱟ ᱛᱟᱭᱚᱢ ᱥᱮᱨᱢᱟ, ᱢᱮᱱᱫᱚ 16 ᱥᱮᱨᱢᱟ, ᱵᱟᱝᱢᱟ 16 ᱥᱮᱨᱢᱟ ᱢᱤᱫᱴᱟᱝ ᱰᱟᱹᱝᱨᱤ ᱜᱚᱲᱟ ᱨᱮ ᱥᱠᱩᱞ ᱪᱟᱞᱟᱣ ᱦᱤᱡᱩᱜ ᱠᱟᱱᱟ, ᱚᱱᱟ ᱦᱚᱸ ᱥᱟᱱᱛᱟᱲ ᱟᱹᱛᱩ ᱨᱮ᱾ ᱮᱱᱛᱮ ᱨᱮᱦᱚᱸ ᱞᱟᱡᱟᱣ ᱵᱟᱝ ᱮ ᱵᱩᱡᱷᱟᱹᱣᱟ ᱢᱤᱫ ᱥᱮᱨᱢᱟ ᱨᱤᱱᱤᱡ ᱢᱩᱠᱷᱭᱚᱢᱚᱱᱛᱨᱤ ᱢᱳᱦᱚᱱ ᱪᱚᱨᱚᱬ ᱢᱟᱹᱡᱷᱤ ᱪᱮ ᱯᱮ ᱥᱮᱨᱢᱟ ᱨᱤᱱᱤᱡ ᱨᱟᱥᱴᱨᱚᱯᱚᱛᱤ ᱫᱨᱚᱯᱚᱫᱤ ᱢᱩᱨᱢᱩ ᱪᱮ 24 ᱵᱚᱨᱥᱚ ᱨᱤᱱᱤᱡ ᱢᱩᱠᱷᱭᱚᱢᱚᱱᱛᱨᱤ ᱱᱚᱵᱤᱱ ᱯᱚᱴᱱᱟᱭᱮᱠ᱾ ᱚᱠᱚᱭ ᱦᱚᱸ ᱞᱟᱡᱟᱣ ᱵᱟᱝ ᱠᱚ ᱵᱩᱡᱷᱟᱹᱣᱟ ᱱᱚᱣᱟ ᱰᱟᱹᱝᱨᱤ ᱜᱚᱲᱟ ᱨᱮ ᱱᱟᱝ ᱥᱠᱩᱞ ᱧᱮᱞᱛᱮ᱾ ᱪᱤᱠᱟᱛᱮ? ᱟᱠᱚᱣᱟᱜ ᱫᱚ ᱪᱮᱫ ᱦᱚᱸ ᱯᱷᱚᱨᱚᱠ ᱵᱟᱭ ᱯᱟᱲᱟᱣᱜᱼᱟ᱾ ᱥᱠᱩᱞ ᱰᱟᱹᱝᱨᱤ ᱜᱚᱲᱟ ᱨᱮ ᱪᱟᱹᱞᱩᱭᱮᱱ ᱪᱮ ᱵᱟᱝ ᱪᱟᱹᱞᱩᱭᱮᱱ, ᱚᱱᱟ ᱟᱹᱛᱩ ᱦᱚᱲ ᱠᱚ ᱚᱞ ᱯᱟᱲᱦᱟᱣᱮᱱ ᱪᱮ ᱵᱟᱝ ᱠᱚ ᱚᱞ ᱯᱟᱲᱦᱟᱣᱮᱱ, ᱪᱮᱫ ᱦᱚᱸ ᱟᱠᱚᱣᱟᱜ ᱯᱷᱚᱨᱚᱠ ᱵᱟᱭ ᱯᱟᱲᱟᱜᱼᱟ᱾ ᱪᱤᱠᱟᱛᱮ? ᱟᱠᱚ ᱫᱚ ᱵᱷᱳᱴ ᱠᱚ ᱧᱟᱢ ᱠᱮᱫ ᱠᱷᱟᱱ ᱦᱩᱭᱮᱱᱟ᱾ ᱱᱚᱝᱠᱟᱱ ᱪᱤᱛᱟᱹᱨ ᱱᱤᱛᱚᱜ ᱥᱟᱢᱟᱝ ᱛᱮ ᱦᱮᱡ ᱟᱠᱟᱱᱟ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱨᱮᱭᱟᱜ ᱴᱷᱟᱹᱠᱩᱨᱢᱩᱸᱰᱟᱹ ᱵᱚᱱᱚᱛ ᱵᱷᱚᱨᱚᱱᱰᱤᱭᱟᱹ ᱯᱚᱧᱪᱟᱭᱮᱛ ᱨᱮᱭᱟᱜ ᱵᱟᱨᱚ ᱯᱩᱦᱴᱤ ᱟᱹᱛᱩ ᱨᱮ᱾ ᱟᱨ ᱱᱚᱣᱟ ᱵᱟᱨᱚ ᱯᱩᱦᱴᱤ ᱟᱹᱛᱩ ᱨᱮᱜᱮ 16 ᱥᱮᱨᱢᱟ ᱦᱩᱭᱮᱱᱟ ᱢᱤᱫ ᱰᱟᱹᱝᱨᱤ ᱜᱚᱲᱟ ᱨᱮ ᱥᱠᱩᱞ ᱵᱟᱝᱢᱟ ᱚᱞᱚᱜ ᱤᱛᱩᱱ ᱟᱥᱲᱟ ᱪᱟᱹᱞᱩᱜ ᱠᱟᱱᱟ᱾ 2009 ᱠᱷᱚᱱ ᱱᱚᱣᱟ ᱥᱠᱩᱞ ᱱᱚᱣᱟ ᱰᱟᱹᱝᱨᱤ ᱜᱚᱲᱟ ᱨᱮ ᱪᱟᱹᱞᱩᱜ ᱠᱟᱱ ᱨᱮᱦᱚᱸ, ᱱᱤᱛ ᱫᱷᱟᱹᱨᱤᱡ ᱛᱮ ᱥᱠᱩᱞ ᱛᱮ ᱯᱟᱠᱟ ᱚᱲᱟᱜ ᱵᱟᱝ ᱦᱮᱡ ᱟᱠᱟᱱᱟ᱾ ᱚᱱᱟ ᱟᱹᱛᱩ ᱥᱠᱩᱞ ᱛᱮ ᱯᱟᱠᱟ ᱚᱲᱟᱜ ᱵᱟᱝ ᱦᱮᱡ ᱟᱠᱟᱱᱛᱮ ᱚᱱᱟ ᱰᱟᱹᱝᱨᱤ ᱜᱚᱲᱟ ᱨᱮᱜᱮ ᱥᱠᱩᱞ ᱪᱟᱞᱟᱣ ᱞᱟᱹᱜᱤᱫ ᱠᱚ ᱵᱚᱲᱦᱮᱜ ᱠᱟᱱᱟ᱾ ᱡᱚᱛᱚ ᱠᱷᱚᱱ ᱠᱚᱥᱴᱚ ᱫᱤᱫᱤ ᱞᱟᱹᱭ ᱟᱠᱟᱫᱼᱟ ᱡᱮ ᱡᱟᱹᱯᱩᱫ ᱫᱤᱱ, ᱡᱟᱹᱯᱩᱫ ᱫᱤᱱ ᱥᱚᱠᱛᱚᱭ ᱫᱟᱜ ᱠᱷᱟᱱ ᱡᱷᱟᱴᱟᱥ ᱛᱮ ᱥᱠᱩᱞ ᱚᱲᱟᱜ ᱵᱷᱤᱛᱨᱤ, ᱡᱟᱦᱟᱸ ᱚᱱᱟ ᱰᱟᱹᱝᱨᱤ ᱜᱚᱲᱟ ᱵᱷᱤᱛᱨᱤ ᱛᱮ ᱫᱟᱜ ᱦᱤᱡᱩᱜᱼᱟ᱾ ᱚᱱᱟ ᱠᱷᱟᱹᱛᱤᱨ ᱛᱮ ᱟᱬᱜᱟᱛ ᱨᱮ ᱫᱟᱜ ᱮ ᱩᱱᱟᱹᱣ ᱠᱮᱫ ᱠᱷᱟᱱ ᱠᱚ ᱪᱷᱩᱴᱤ ᱜᱤᱰᱤ ᱠᱟᱠᱚᱣᱟ᱾ ᱟᱹᱛᱩ ᱦᱚᱲ ᱵᱟᱝᱢᱟ ᱥᱠᱩᱞ ᱪᱮᱭᱟᱨᱢᱮᱱ ᱢᱮᱱ ᱦᱚᱪᱚ ᱟᱠᱟᱫᱼᱟ ᱡᱮ ᱱᱚᱣᱟ ᱤᱫᱤ ᱠᱟᱛᱮᱫ ᱟᱭᱢᱟ ᱫᱷᱟᱣ ᱯᱨᱚᱥᱟᱥᱚᱱ, ᱵᱞᱚᱠ ᱯᱨᱚᱥᱟᱥᱚᱱ ᱴᱷᱮᱱ ᱞᱮ ᱞᱟᱹᱭ ᱟᱠᱟᱫ ᱨᱮᱦᱚᱸ MLA, MP, sarpanch, PS, BDO, ᱛᱚᱦᱥᱤᱞᱫᱟᱨ ᱥᱟᱶ ᱥᱟᱶᱛᱮ ᱠᱚᱞᱮᱠᱴᱚᱨ, ᱥᱚᱵ ᱠᱚᱞᱮᱠᱴᱚᱨ ᱴᱷᱮᱱ ᱞᱮ ᱞᱟᱹᱭ ᱟᱠᱟᱫ ᱨᱮᱦᱚᱸ ᱱᱤᱛ ᱫᱷᱟᱹᱨᱤᱡ ᱛᱮ ᱱᱚᱣᱟ ᱨᱮᱭᱟᱜ ᱥᱚᱢᱟᱫᱷᱟᱱ ᱵᱟᱝ ᱦᱩᱭ ᱟᱠᱟᱱᱟ᱾ ᱤᱧᱟᱹᱜ ᱧᱩᱛᱩᱢ ᱫᱚ ᱨᱚᱜᱷᱩᱱᱟᱛᱷ ᱦᱟᱸᱥᱫᱟ, ᱟᱨ ᱥᱠᱩᱞ ᱨᱤᱱᱤᱡ ᱪᱮᱭᱟᱨᱢᱮᱱ ᱠᱟᱹᱱᱟᱹᱧ᱾ ᱟᱪᱪᱷᱟ, ᱱᱚᱣᱟ ᱡᱮ ᱰᱟᱹᱝᱨᱤ ᱜᱚᱲᱟ ᱞᱮᱠᱟᱱ ᱥᱠᱩᱞ ᱧᱮᱞᱚᱜ ᱠᱟᱱᱟ, ᱱᱚᱣᱟ ᱛᱤᱱ ᱠᱷᱚᱱ ᱪᱟᱹᱞᱩ ᱟᱠᱟᱱᱟ ᱟᱨ ᱪᱮᱫ ᱞᱮᱠᱟᱱ ᱯᱚᱨᱤᱥᱛᱷᱤᱛᱤ ᱨᱮ ᱪᱟᱹᱞᱩ ᱟᱠᱟᱱᱟ? ᱱᱚᱣᱟ ᱢᱟ ᱢᱮᱱ ᱞᱮᱠᱷᱟᱱ 2009 ᱠᱷᱚᱱᱟᱜ ᱪᱟᱹᱞᱩ ᱟᱠᱟᱱᱟ, ᱠᱤᱱᱛᱩ ᱱᱚᱣᱟ ᱢᱟ ᱥᱠᱩᱞ ᱚᱲᱟᱜ ᱢᱟ ᱵᱟᱝ ᱠᱟᱱᱟ᱾ ᱥᱠᱩᱞ ᱚᱲᱟᱜ ᱢᱟ ᱱᱤᱛ ᱯᱚᱨᱡᱚᱱᱛᱚ ᱟᱹᱣᱨᱤ ᱦᱩᱭᱩᱜᱼᱟ ᱟᱨ ᱧᱮᱞ ᱦᱚᱸ ᱟᱹᱣᱨᱤ ᱞᱮ ᱧᱮᱞᱟ᱾ ᱛᱚ ᱢᱚᱡᱽᱨᱮ ᱥᱠᱩᱞ ᱚᱲᱟᱜ ᱦᱮᱡ ᱞᱮᱱᱟ, ᱛᱚ ᱵᱮᱱᱟᱣ ᱦᱚᱸ ᱪᱟᱹᱞᱩ ᱞᱮᱱ ᱛᱟᱦᱮᱸᱫ ᱢᱚᱡᱽᱨᱮ᱾ ᱛᱚ ᱪᱮᱫ ᱪᱮᱠᱟᱭᱮᱱᱟ, ᱚᱱᱟ ᱯᱨᱚᱥᱟᱥᱚᱱ ᱤᱫᱤ ᱠᱟᱛᱮ ᱚᱸᱰᱮ ᱪᱮᱫ ᱪᱚ ᱯᱨᱚᱵᱞᱮᱢ ᱠᱚ, ᱛᱨᱩᱴᱤ ᱠᱚ ᱛᱟᱦᱮᱸ ᱧᱚᱜ ᱤᱫᱤ ᱠᱟᱛᱮ ᱯᱟᱞᱮᱱ ᱚᱱᱟ ᱵᱟᱭ ᱦᱩᱭ ᱫᱟᱲᱮᱭᱟᱜ ᱠᱟᱱᱟ ᱠᱟᱹᱢᱤ, ᱡᱮᱦᱮᱛᱩ ᱵᱨᱮᱠ ᱮᱱᱟ᱾ ᱚᱱᱟ ᱯᱚᱨᱮ ᱵᱚᱱᱫ ᱟᱠᱟᱱᱟ᱾ ᱟᱫᱚ ᱱᱤᱛᱚᱜ ᱫᱷᱟᱹᱨᱤᱡ ᱛᱮ ᱚᱱᱟ ᱠᱟᱹᱢᱤ ᱵᱚᱱᱫ ᱟᱠᱟᱱ ᱜᱮᱭᱟ, ᱵᱟᱭ ᱦᱩᱭ ᱟᱠᱟᱱ ᱜᱮᱭᱟ᱾ ᱛᱚ ᱱᱤᱛᱚᱝ ᱟᱨᱦᱚᱸ ᱨᱤᱥᱮᱱᱴ ᱩᱱ ᱡᱚᱦᱚᱜ ᱵᱟᱯᱮ ᱠᱩᱞᱤ ᱞᱮᱱ ᱠᱚᱣᱟ ᱯᱨᱚᱥᱟᱥᱚᱱ ᱠᱚ ᱪᱮᱫ ᱠᱷᱟᱹᱛᱤᱨ ᱠᱟᱹᱢᱤ ᱛᱟᱞᱮ ᱟᱴᱠᱟᱣ ᱮᱱᱟ, ᱪᱮᱫ ᱮᱴᱠᱮᱴᱚᱬᱮ ᱢᱮᱱᱟᱜᱼᱟ ᱢᱮᱱᱛᱮ? ᱚᱱᱟᱜᱮ, ᱚᱱᱟ ᱦᱚᱸ ᱩᱱ ᱡᱚᱠᱷᱟᱜ ᱵᱟᱞᱮ ᱠᱩᱞᱤ ᱟᱠᱟᱫ ᱠᱚᱣᱟ ᱟᱞᱮ ᱜᱮ᱾ ᱛᱚ ᱱᱤᱛᱚᱜ ᱟᱨᱦᱚᱸ, ᱱᱤᱛᱚᱜ ᱦᱮᱡ ᱟᱠᱟᱱᱟ, ᱟᱨᱦᱚᱸ ᱚᱲᱟᱜ ᱦᱮᱡ ᱟᱠᱟᱱᱟ ᱢᱮᱱᱛᱮ ᱞᱮ ᱵᱟᱲᱟᱭᱟ ᱡᱮ ᱢᱚᱡᱽᱨᱮ ᱢᱤᱫᱴᱮᱡ ᱠᱚᱱᱴᱨᱟᱠᱴᱚᱨ ᱦᱮᱡ ᱠᱟᱛᱮ ᱞᱟᱹᱭ ᱟᱞᱮ ᱠᱟᱱ ᱛᱟᱦᱮᱸᱫ, "ᱟᱯᱮᱭᱟᱜ ᱚᱲᱟᱜ ᱦᱮᱡ ᱟᱠᱟᱱᱟ, ᱞᱟᱜᱮ ᱤᱧ ᱡᱟᱭᱜᱟ ᱫᱮᱠᱷᱟᱣᱟᱹᱧ ᱯᱮ, ᱰᱤᱥᱠᱳ ᱚᱠᱟᱨᱮ ᱢᱮᱱᱟᱜ ᱛᱟᱯᱮ, ᱟᱨ ᱤᱧ ᱢᱮᱴᱮᱨᱤᱭᱟᱞ ᱤᱧ ᱜᱤᱰᱤᱭᱟ ᱟᱨ ᱤᱧ ᱠᱟᱹᱢᱤᱧ ᱮᱦᱚᱵᱟ ᱛᱩᱨᱟᱹᱱᱛ", ᱞᱟᱹᱭᱮᱫ ᱛᱟᱦᱮᱸᱫ᱾ ᱛᱚ ᱚᱱᱟ ᱠᱚ ᱟᱞᱮ ᱞᱮ, ᱚᱱᱟ ᱤᱫᱤ ᱠᱟᱛᱮ ᱟᱞᱮ ᱞᱮ ᱢᱚᱡᱽ ᱨᱮᱞᱮ ᱢᱤᱴᱤᱝ ᱵᱟᱲᱟ ᱠᱮᱫᱼᱟ ᱴᱚᱞᱟ ᱠᱚᱨᱮ ᱡᱮ ᱵᱟᱝᱟ ᱦᱚᱸ, ᱡᱟᱣᱨᱟ ᱵᱟᱲᱟ ᱞᱮᱱᱟᱞᱮ᱾ ᱛᱚ ᱚᱱᱟ ᱢᱚᱡᱽᱨᱮ ᱢᱤᱫ ᱫᱷᱟᱣ ᱡᱟᱣᱨᱟ ᱞᱮᱱᱟᱞᱮ, ᱛᱚ ᱵᱟᱹᱠᱤᱱ ᱦᱮᱡ ᱞᱮᱱᱟ ᱩᱱ ᱡᱚᱠᱷᱚᱱ ᱩᱱᱠᱩ RI ᱠᱚ, ᱛᱚᱦᱥᱤᱞᱫᱟᱨ ᱠᱚ, BDO ᱠᱚ ᱦᱤᱡᱩᱜ ᱢᱮᱱᱛᱮ ᱛᱟᱦᱮᱸ ᱠᱟᱱᱟ ᱡᱮ ᱡᱟᱭᱜᱟ ᱠᱚ ᱢᱟᱯᱚ ᱦᱚᱴᱚ ᱟᱞᱮ ᱢᱮᱱᱛᱮ᱾ ᱛᱚ ᱵᱟᱠᱚ ᱦᱮᱡ ᱞᱮᱱᱟ᱾ ᱚᱱᱟ ᱯᱚᱨᱮ ᱚᱱᱟ ᱤᱭᱟᱹᱭᱮᱱᱟ, ᱛᱟᱨᱯᱚᱨᱮ ᱩᱱᱠᱩ ᱠᱚ ᱞᱟᱹᱭ ᱠᱮᱜᱼᱟ, "ᱵᱟᱝᱟ, ᱟᱯᱞᱤᱠᱮᱥᱚᱱ ᱢᱤᱫᱴᱤᱡ ᱮᱢ ᱯᱮ BO office ᱨᱮ, BO ᱯᱚᱨᱮ ᱛᱚᱦᱥᱤᱞᱫᱟᱨ ᱮᱢᱟᱭ ᱯᱮ, ᱛᱚᱦᱥᱤᱞᱫᱟᱨ ᱯᱚᱨᱮ RI ᱮᱢᱟᱭ ᱯᱮ᱾" ᱛᱚ ᱚᱱᱟ ᱠᱚ ᱡᱚᱛᱚ ᱟᱞᱮ BO ᱥᱟᱨ ᱞᱮ ᱮᱢ ᱟᱠᱟᱫ ᱛᱮ ᱟᱡ ᱛᱚᱦᱥᱤᱞᱫᱟᱨ ᱴᱷᱮᱱ ᱯᱷᱚᱨᱣᱟᱨᱰ ᱠᱟᱛᱮ ᱚᱱᱟ ᱟᱯᱞᱤᱠᱮᱥᱚᱱ ᱠᱚᱫᱚ ᱠᱤᱱ ᱮᱢ ᱟᱠᱟᱫᱼᱟ ᱢᱮᱱᱛᱮ ᱠᱤᱱ ᱞᱟᱹᱭ ᱟᱠᱟᱫᱼᱟ ᱫᱤᱫᱤ ᱛᱟᱹᱠᱤᱱ᱾ ᱛᱚ ᱚᱱᱟ ᱯᱚᱨᱮ ᱢᱟ ᱱᱚᱜᱼᱚ ᱱᱚᱝᱠᱟ ᱛᱟᱦᱮᱸ ᱠᱟᱱᱟ, ᱵᱨᱮᱠ ᱠᱟᱱᱟ ᱚᱱᱟ ᱠᱟᱹᱢᱤ, ᱟᱹᱣᱨᱤ, ᱚᱱᱟ ᱯᱚᱨᱮ ᱪᱮᱫ ᱦᱚᱸ ᱨᱤᱯᱞᱟᱭ ᱟᱹᱣᱨᱤ ᱠᱚ ᱮᱢ ᱨᱩᱣᱟᱹᱲᱟ ᱯᱨᱚᱥᱟᱥᱚᱱ ᱠᱷᱚᱱᱟᱜ᱾ ᱟᱨ ᱱᱤᱱᱟᱹᱜ ᱜᱮ ᱚᱱᱩᱨᱳᱫᱷ ᱛᱟᱦᱮᱱᱟ ᱡᱮ ᱡᱟᱦᱟᱸ ᱛᱤᱱᱟᱹᱜ ᱞᱟᱜᱮ ᱱᱚᱣᱟ ᱥᱠᱩᱞ ᱱᱤᱛᱚᱜ ᱠᱚ ᱵᱮᱱᱟᱣ ᱟᱞᱮᱭᱟ, ᱩᱱᱟᱹᱜ ᱜᱮ ᱱᱟᱯᱟᱭᱚᱜᱼᱟ ᱦᱩᱱᱟᱹᱝ᱾ ᱟᱨ ᱡᱚ ᱱᱚᱰᱮ ᱜᱤᱫᱽᱨᱟᱹ ᱠᱚ ᱡᱟᱦᱟᱸ ᱠᱚ ᱦᱤᱡᱩᱜ, ᱚᱞᱚᱜ ᱡᱟᱦᱟᱸ ᱜᱤᱫᱽᱨᱟᱹ ᱠᱚ ᱦᱤᱡᱩᱜ ᱠᱟᱱᱟ ᱥᱠᱩᱞ ᱠᱚ ᱱᱤᱛᱚᱝ, ᱩᱱᱠᱩ ᱦᱚᱸ, ᱩᱱᱠᱩ ᱯᱨᱚᱛᱤ ᱦᱚᱸ ᱵᱤᱯᱚᱫ ᱜᱮ ᱛᱟᱦᱮᱱ ᱠᱟᱱᱟ, ᱡᱮᱦᱮᱛᱩ ᱚᱲᱟᱜ ᱨᱟᱹᱯᱩᱫᱚᱜ ᱠᱟᱱᱟ, ᱫᱟᱜ ᱠᱚ ᱡᱚᱨᱚᱜ ᱠᱟᱱᱟ ᱟᱹᱰᱤ ᱩᱛᱤ ᱩᱛᱤ᱾ ᱦᱚᱞᱟ ᱦᱚᱸᱭ ᱫᱟᱜ ᱠᱮᱜᱼᱟ, ᱱᱚᱰᱮ ᱜᱟᱰᱟ ᱞᱮᱠᱟ ᱫᱟᱜ ᱞᱤᱸᱡᱤᱭᱮᱱᱟ ᱱᱚᱝᱠᱟᱛᱮ᱾ ᱛᱟᱨᱯᱚᱨᱮ ᱰᱟᱹᱝᱨᱤ ᱢᱮᱨᱚᱢ ᱦᱚᱸ ᱮᱢᱟᱱ ᱛᱮᱢᱟᱱ ᱱᱚᱰᱮ ᱠᱚ ᱵᱚᱞᱚᱱ ᱠᱟᱱᱟ, ᱫᱤᱱᱚᱢᱟᱱ ᱦᱚᱸ ᱧᱤᱫᱟᱹ ᱜᱚᱴᱟ ᱠᱚ ᱛᱟᱦᱮᱸ ᱠᱚᱜ ᱠᱟᱱᱟ ᱜᱚᱲᱟ ᱞᱮᱠᱟ ᱜᱮ ᱮᱠᱪᱩᱭᱮᱞᱤ ᱱᱚᱰᱮ ᱫᱚ᱾ ᱛᱟᱨᱯᱚᱨᱮ ᱫᱤᱱᱚᱢᱟᱱ ᱡᱮᱛᱮ ᱫᱤᱱᱚ ᱥᱮᱛᱟᱜ ᱠᱚ ᱦᱤᱡᱩᱜ ᱠᱟᱱᱟ ᱫᱤᱫᱤ ᱠᱚ, ᱡᱮᱛᱮ ᱟᱠᱚᱣᱟᱜ ᱴᱟᱭᱤᱢ ᱦᱩᱭᱩᱜ ᱠᱟᱱᱟ ᱥᱠᱩᱞ ᱴᱟᱭᱤᱢ᱾ ᱚᱱᱟ ᱯᱚᱨᱮ ᱦᱮᱡ ᱠᱟᱛᱮ ᱦᱚᱸ ᱜᱩᱨᱤᱡ ᱦᱚᱸᱠᱚ ᱜᱤᱰᱤᱭᱮᱫ ᱜᱮᱭᱟ ᱫᱤᱫᱤ ᱠᱚᱫᱚ ᱠᱚ, ᱡᱚᱜ ᱠᱚ ᱟᱨ ᱰᱟᱹᱝᱨᱤ ᱦᱚᱸᱠᱚ ᱞᱟᱜᱟ ᱥᱟᱭᱮᱫ ᱠᱚᱣᱟ, ᱱᱚᱰᱮ ᱠᱚ ᱛᱟᱦᱮᱸ ᱠᱚᱜ ᱠᱟᱱ ᱜᱮᱭᱟ᱾ ᱤᱧᱟᱹᱜ ᱚᱱᱩᱨᱳᱫᱷ ᱱᱤᱱᱟᱹᱜ ᱛᱟᱦᱮᱱᱟ ᱡᱮ ᱯᱨᱚᱥᱟᱥᱚᱱ ᱴᱷᱮᱱ ᱡᱮ ᱡᱮᱦᱮᱛᱩ ᱥᱠᱩᱞ ᱚᱲᱟᱜ ᱦᱮᱡ ᱟᱠᱟᱱᱟ ᱛᱟᱞᱮ, ᱟᱨ ᱞᱟᱜᱮ ᱫᱷᱟᱨᱟ ᱡᱟᱭᱜᱟ ᱤᱭᱟᱹ ᱠᱟᱛᱮ ᱟᱞᱮ ᱠᱚ ᱵᱮᱱᱟᱣ ᱟᱞᱮ ᱢᱟ, ᱤᱧᱟᱹᱜ ᱚᱱᱩᱨᱳᱫᱷ ᱛᱟᱦᱮᱱᱟ᱾ ᱟᱨ ᱛᱟᱨᱯᱚᱨᱮ ᱥᱠᱩᱞ ᱨᱮ ᱱᱚᱰᱮ ᱡᱚ ᱱᱩᱠᱩ ᱜᱤᱫᱽᱨᱟᱹ ᱡᱟᱦᱟᱸ ᱛᱤᱱᱟᱹᱜ ᱠᱚ ᱦᱤᱡᱩᱜ ᱠᱟᱱᱟ, ᱩᱱᱠᱩ ᱨᱮᱱ ᱜᱟᱨᱰᱤᱭᱟᱱ ᱦᱚᱸᱠᱚ ᱢᱮᱱᱮᱫᱼᱟ, ᱟᱞᱮ ᱫᱚ ᱨᱟᱹᱯᱩᱫ ᱪᱟᱵᱟᱭᱮᱱᱟ ᱱᱚᱣᱟ ᱚᱲᱟᱜ ᱛᱟᱞᱮ, ᱜᱤᱫᱽᱨᱟᱹ ᱦᱚᱸ ᱵᱟᱞᱮ ᱵᱷᱮᱡᱟ ᱠᱚᱣᱟ, ᱟᱨ ᱚᱸᱰᱮ ᱡᱩᱫᱤ ᱠᱚ ᱪᱟᱞᱟᱜ ᱠᱟᱱᱟ, ᱱᱤᱛ ᱯᱚᱨᱡᱚᱱᱛᱚ ᱱᱚᱣᱟ ᱥᱠᱩᱞ ᱵᱟᱠᱷᱨᱟ ᱛᱮᱢᱟ ᱥᱚᱨᱠᱟᱨ ᱦᱚᱸ ᱵᱟᱭ ᱠᱚᱭᱚᱜᱮᱜᱼᱟ ᱠᱚ ᱢᱮᱱᱮᱫᱼᱟ᱾ ᱡᱩᱫᱤ ᱡᱟᱦᱟᱱᱟᱜ ᱨᱤᱠᱥ ᱠᱚ ᱦᱩᱭᱩᱜᱼᱟ, ᱛᱚ ᱚᱠᱚᱭ ᱨᱤᱠᱥ ᱮ ᱤᱫᱤᱭᱟ ᱱᱚᱣᱟ ᱨᱮᱭᱟᱜ ᱫᱚ? ᱯᱨᱚᱥᱟᱥᱚᱱᱮ ᱤᱫᱤᱭᱟ ᱪᱮ ᱥᱠᱩᱞ ᱢᱟᱥᱴᱟᱨ ᱠᱚ ᱤᱫᱤᱭᱟ ᱪᱮ ᱚᱠᱚᱭ ᱤᱫᱤᱭᱟ ᱱᱚᱣᱟ ᱨᱮᱭᱟᱜ ᱫᱚ? ᱚᱱᱟ ᱤᱫᱤ ᱠᱟᱛᱮ ᱠᱚ ᱢᱮᱱᱟ, ᱟᱞᱮ ᱫᱚ ᱵᱟᱞᱮ ᱦᱮᱡ ᱦᱚᱪᱚ ᱠᱚᱣᱟ ᱜᱤᱫᱽᱨᱟᱹ ᱠᱚ, ᱟᱯᱮ ᱪᱮᱫ ᱞᱮᱠᱟ ᱯᱮ ᱚᱞᱚᱜ ᱠᱟᱱᱟ, ᱢᱟᱥᱴᱟᱨ ᱫᱤᱫᱤ ᱠᱚ ᱪᱮᱫ ᱞᱮᱠᱟ ᱠᱚ ᱯᱟᱲᱦᱟᱣᱮᱫ ᱠᱚᱣᱟ, ᱯᱟᱲᱦᱟᱣ ᱠᱚᱢᱟ ᱠᱚ, ᱟᱞᱮ ᱜᱤᱫᱽᱨᱟᱹ ᱵᱟᱞᱮ ᱟᱹᱜᱩᱭᱮᱫ ᱠᱚᱣᱟ, ᱵᱟᱞᱮ ᱟᱲᱟᱜ ᱠᱚᱣᱟ᱾ ᱛᱚ ᱡᱮᱦᱮᱛᱩ ᱚᱱᱟ ᱩᱱᱠᱩ ᱠᱚ ᱢᱮᱱᱮᱫ ᱠᱷᱟᱱ ᱫᱚ, ᱫᱤᱫᱤ ᱠᱚ ᱡᱮᱦᱮᱛᱩ ᱜᱤᱫᱽᱨᱟᱹ ᱵᱟᱠᱚ ᱦᱤᱡᱩᱜ ᱠᱟᱱᱟ, ᱛᱚ ᱟᱠᱚ ᱪᱟᱞᱟᱣ ᱠᱟᱛᱮ ᱚᱲᱟᱜ ᱚᱲᱟᱜ ᱜᱤᱫᱽᱨᱟᱹ ᱠᱚ ᱦᱚᱦᱚ ᱠᱟᱛᱮ ᱠᱚ ᱟᱹᱜᱩᱭᱮᱫ ᱠᱚᱛᱮ ᱠᱚ ᱫᱩᱲᱩᱵᱮᱫ ᱠᱚᱜᱮᱭᱟ, ᱯᱟᱲᱦᱟᱣᱮᱫ ᱠᱚᱜᱮᱭᱟ ᱠᱚ᱾ ᱟᱨ ᱱᱚᱜᱼᱚᱭ ᱱᱤᱱᱟᱹᱜ ᱜᱮ ᱥᱚᱢᱚᱥᱥᱟ ᱱᱚᱜᱼᱚ ᱱᱚᱝᱠᱟ᱾ ᱟᱨ ᱟᱹᱞᱤᱧᱟᱜ ᱢᱮᱱ ᱫᱚ ᱥᱚᱨᱠᱟᱨ ᱛᱟᱭᱚᱢ ᱥᱚᱨᱠᱟᱨ ᱠᱚ ᱵᱚᱫᱚᱞᱚᱜ ᱠᱟᱱᱟ, ᱮᱱᱛᱮ ᱨᱮᱦᱚᱸ ᱟᱯᱮ ᱟᱹᱛᱩ ᱨᱮᱭᱟᱜ ᱯᱚᱨᱤᱥᱛᱷᱤᱛᱤ ᱫᱚ ᱤᱱᱠᱟᱹ ᱜᱮ ᱢᱮᱱᱟᱜᱼᱟ᱾ ᱪᱮᱫ ᱮᱢ ᱞᱟᱹᱭᱟ ᱚᱱᱟ ᱤᱫᱤ ᱠᱟᱛᱮ? ᱚᱱᱟ ᱤᱫᱤ ᱠᱟᱛᱮ ᱫᱚ ᱤᱧ ᱪᱮᱫ ᱤᱧ ᱢᱮᱱᱟ, ᱢᱟᱲᱟᱝᱤᱡ ᱥᱚᱨᱠᱟᱨ ᱫᱚ ᱪᱮᱫ ᱞᱮᱠᱟᱭ ᱛᱟᱦᱮᱸ ᱠᱟᱱᱟ ᱪᱮ ᱵᱟᱭ ᱛᱟᱦᱮᱸ ᱠᱟᱱᱟ, ᱚᱱᱟ ᱢᱟ ᱩᱱᱤ ᱡᱟᱦᱟᱸ ᱛᱤᱱᱟᱹᱜ ᱩᱭᱦᱟᱹᱨ ᱞᱮᱜᱼᱟ ᱤᱱᱟᱹᱜ ᱮ ᱠᱟᱹᱢᱤᱭᱟᱫ ᱞᱮᱭᱟ᱾ ᱠᱤᱱᱛᱩ ᱱᱤᱛᱚᱜᱤᱡ ᱥᱚᱨᱠᱟᱨ ᱡᱟᱦᱟᱸ ᱤᱧ ᱡᱟᱦᱟᱸᱧ ᱢᱮᱱᱮᱫᱼᱟ, ᱤᱧᱟᱹᱜ ᱡᱟᱦᱟᱸ ᱩᱭᱦᱟᱹᱨ, ᱱᱤᱛᱚᱜᱤᱡ ᱥᱚᱨᱠᱟᱨ ᱦᱚᱸ ᱠᱚᱢ ᱥᱮ ᱠᱚᱢ ᱥᱠᱩᱞ ᱚᱲᱟᱜ ᱨᱮᱦᱚᱸ ᱵᱮᱱᱟᱣ ᱞᱮᱢᱟ, ᱟᱡᱟᱜ ᱛᱤᱛᱮ, ᱤᱱᱟᱹᱜ ᱜᱮ ᱟᱞᱮᱭᱟᱜ ᱤᱭᱟᱹ ᱟᱸᱥ ᱛᱟᱦᱮᱸ ᱞᱮᱱᱟ᱾ ᱤᱧᱟᱹᱜ ᱧᱩᱛᱩᱢ ᱫᱚ ᱥᱩᱠᱩᱢᱚᱛᱤ ᱴᱩᱰᱩ ᱟᱨ ᱥᱟᱱᱛᱟᱲᱤ ᱞᱮᱝᱜᱩᱭᱮᱡᱽ ᱴᱤᱪᱟᱨ᱾ ᱟᱨ ᱱᱚᱰᱮ 2009 ᱢᱚᱥᱤᱦᱟ ᱠᱷᱚᱱ ᱥᱠᱩᱞ ᱢᱟ ᱪᱟᱹᱞᱩ ᱮᱦᱚᱵ ᱟᱠᱟᱱᱟ᱾ ᱟᱨ ᱩᱱ ᱡᱚᱦᱚᱜ ᱠᱷᱚᱱ ᱜᱮ ᱱᱚᱣᱟ ᱰᱟᱹᱝᱨᱤ ᱜᱚᱲᱟ ᱨᱮᱜᱮ ᱜᱤᱫᱽᱨᱟᱹ ᱠᱚᱞᱮ ᱯᱟᱲᱦᱟᱣᱮᱫ ᱠᱚᱣᱟ, ᱱᱚᱝᱠᱟ ᱚᱵᱚᱥᱛᱟ ᱨᱮᱜᱮ, ᱟᱹᱰᱤ ᱫᱚᱭᱚᱱᱤᱭᱚ ᱚᱵᱚᱥᱛᱟ ᱜᱮ᱾ ᱟᱨ ᱱᱩᱱᱟᱹᱜ ᱚᱵᱚᱥᱛᱟ ᱨᱮ ᱛᱟᱦᱮᱸ ᱠᱟᱛᱮ ᱜᱤᱫᱽᱨᱟᱹ ᱞᱮ ᱯᱟᱲᱦᱟᱣᱮᱫ ᱠᱚᱣᱟ, ᱟᱨ ᱜᱤᱫᱽᱨᱟᱹ ᱠᱚᱦᱚᱸ ᱟᱹᱰᱤ ᱜᱟᱱ ᱜᱮᱠᱚ ᱞᱟᱦᱟ ᱟᱠᱟᱱᱟ᱾ ᱮᱱᱛᱮ ᱨᱮᱦᱚᱸ ᱯᱨᱚᱥᱟᱥᱚᱱᱤᱠ ᱠᱚ ᱯᱟᱞᱮ ᱵᱟᱠᱚ ᱧᱮᱞ ᱧᱟᱢᱮᱫ ᱜᱮᱭᱟ ᱱᱤᱛ ᱫᱷᱟᱹᱵᱤᱡ ᱛᱮ᱾ ᱢᱟᱱᱮ, ᱢᱮᱱ ᱞᱮᱠᱷᱟᱱ ᱫᱚ ᱱᱤᱛᱚᱜ ᱫᱚ ᱴᱚᱞᱟ ᱴᱚᱞᱟ ᱜᱚᱴᱟ ᱜᱮ ᱥᱠᱩᱞ ᱵᱮᱱᱟᱣ ᱟᱠᱟᱱᱟ, ᱜᱚᱴᱟ ᱜᱮ ᱡᱚᱛᱚᱣᱟᱜ ᱥᱩᱵᱤᱫᱷᱟ ᱥᱚᱨᱠᱟᱨᱮ ᱮᱢ ᱟᱠᱟᱫ ᱜᱮᱭᱟ᱾ ᱛᱚ ᱯᱟᱞᱮᱱᱚᱜ ᱟᱫᱚ ᱯᱟᱞᱮ ᱥᱟᱱᱛᱟᱲ ᱴᱚᱞᱟ ᱠᱟᱱᱛᱮ ᱯᱟᱞᱮ ᱪᱤᱞᱤ ᱦᱚᱸ ᱵᱟᱠᱚ ᱢᱮᱫ ᱞᱩᱛᱩᱨᱟᱜ ᱠᱟᱱᱟ᱾ ᱚᱱᱟ ᱛᱮᱜᱮ ᱱᱩᱱᱟᱹᱜ ᱚᱵᱚᱥᱛᱟ ᱨᱮ ᱛᱮᱦᱮᱧ ᱫᱷᱟᱹᱵᱤᱡ ᱱᱚᱰᱮ ᱟᱞᱮ ᱜᱤᱫᱽᱨᱟᱹ ᱯᱟᱲᱦᱟᱣ ᱨᱮᱜᱮ ᱢᱮᱱᱟᱜ ᱟᱠᱟᱫ ᱞᱮᱭᱟ, ᱟᱞᱮ ᱪᱷᱩᱴᱟᱹᱣ ᱟᱠᱟᱱ ᱜᱮᱭᱟ ᱟᱨ ᱠᱩᱨᱩᱢᱩᱴᱩ ᱞᱮ ᱫᱚᱦᱚᱭᱮᱫᱟ᱾ ᱠᱩᱨᱩᱢᱩᱴᱩᱭ ᱜᱮᱭᱟᱞᱮ᱾ ᱟᱫᱚ ᱦᱩᱱᱟᱹᱝ ᱥᱠᱩᱞ ᱚᱲᱟᱜ ᱜᱮ ᱠᱟᱹᱴᱤᱡ ᱞᱚᱜᱚᱱ ᱫᱷᱟᱨᱟ ᱠᱚ ᱪᱮᱫ ᱞᱮᱠᱟ ᱨᱮᱠᱚ ᱵᱮᱱᱟᱣ ᱟᱞᱮ ᱠᱷᱟᱱ ᱟᱹᱰᱤ ᱜᱟᱱ ᱞᱮ ᱩᱯᱚᱠᱨᱤᱛᱚᱜᱼᱟ, ᱟᱞᱮᱭᱟᱜ ᱢᱮᱱ ᱫᱚ᱾ ᱟᱪᱪᱷᱟ, ᱱᱚᱝᱠᱟᱱ ᱰᱟᱹᱝᱨᱤ ᱜᱚᱲᱟ ᱨᱮ ᱜᱤᱫᱽᱨᱟᱹ ᱠᱚ ᱯᱟᱲᱦᱟᱣ ᱪᱮᱫ ᱠᱚ ᱚᱥᱩᱵᱤᱫᱷᱟ ᱦᱩᱭᱩᱜ ᱠᱟᱱᱟ? ᱫᱤᱱ ᱵᱮᱲᱟ ᱥᱮᱛᱟ ᱦᱚᱸᱠᱚ ᱵᱚᱞᱚᱱ ᱠᱟᱱᱟ, ᱧᱮᱞᱚᱜ ᱠᱟᱱᱟ, ᱢᱮᱨᱚᱢ ᱦᱚᱸᱠᱚ ᱦᱤᱡᱩᱜ ᱠᱟᱱᱟ, ᱰᱟᱹᱝᱨᱤ ᱦᱚᱸᱠᱚ ᱦᱤᱡᱩᱜ ᱠᱟᱱᱟ, ᱱᱚᱝᱠᱟ ᱯᱚᱨᱤᱥᱛᱷᱤᱛᱤ ᱨᱮ ᱚᱠᱟ ᱞᱮᱠᱟ ᱯᱮ ᱯᱟᱲᱦᱟᱣᱮᱫ ᱠᱚᱣᱟ? ᱫᱤᱱ ᱵᱮᱲᱟ ᱫᱚ ᱰᱟᱹᱝᱨᱤ ᱠᱚ ᱫᱚ ᱩᱱᱟᱹᱜ ᱫᱚ ᱵᱟᱠᱚ ᱦᱤᱡᱩᱜ ᱠᱟᱱᱟ᱾ ᱟᱫᱚ ᱧᱤᱫᱟᱹ ᱫᱚ ᱰᱟᱹᱝᱨᱤ ᱠᱚ, ᱢᱮᱨᱚᱢ ᱠᱚ ᱱᱚᱰᱮ ᱜᱚᱲᱟ ᱨᱮ ᱡᱟᱦᱟᱸ ᱞᱮᱠᱟ ᱠᱚ ᱛᱟᱦᱮᱱᱟ, ᱚᱱᱠᱟ ᱡᱚᱛᱚ ᱠᱚ ᱵᱟᱥᱟ ᱠᱚᱜ ᱠᱟᱱᱟ᱾ ᱟᱨ ᱟᱞᱮ ᱡᱮᱛᱮ ᱵᱮᱲᱮ ᱦᱤᱡᱩᱜ ᱠᱟᱱᱟᱞᱮ, ᱩᱱ ᱡᱚᱦᱚᱜ ᱚᱱᱟ ᱜᱩᱨᱤᱡ ᱠᱚᱫᱚ ᱜᱤᱫᱽᱨᱟᱹ ᱠᱚ ᱡᱚᱛᱚ ᱦᱚᱲ ᱢᱮᱥᱟ ᱠᱟᱛᱮ ᱞᱮ ᱥᱟᱯᱷᱟᱭᱮᱜᱼᱟ ᱟᱨ ᱞᱮ ᱡᱚᱜ ᱯᱷᱩᱨᱪᱟᱹᱭᱮᱜᱼᱟ ᱟᱨ ᱜᱤᱫᱽᱨᱟᱹ ᱠᱚᱠᱚ ᱫᱩᱲᱩᱵ ᱠᱟᱱᱟ᱾ ᱱᱚᱣᱟ ᱤᱫᱤ ᱠᱟᱛᱮ ᱯᱨᱚᱥᱟᱥᱚᱱ ᱠᱚᱵᱤᱱ ᱞᱟᱹᱭ ᱟᱠᱟᱫ ᱠᱚ ᱛᱟᱦᱮᱸᱫ, ᱱᱚᱝᱠᱟ ᱯᱚᱨᱤᱥᱛᱷᱤᱛᱤ? ᱱᱚᱣᱟ ᱤᱫᱤ ᱠᱟᱛᱮ ᱫᱚ ᱞᱟᱹᱭ ᱦᱩᱭ ᱟᱠᱟᱱ ᱜᱮᱭᱟ᱾ ᱵᱤᱳ ᱥᱟᱨ ᱛᱟᱹᱠᱤᱱ ᱦᱚᱸᱠᱤᱱ ᱵᱟᱰᱟᱭᱟ ᱟᱨ ᱵᱤᱰᱤᱳ ᱥᱟᱨ ᱛᱟᱹᱠᱤᱱ, ᱡᱚᱛᱚ ᱜᱮᱠᱚ ᱵᱟᱰᱟᱭᱟ ᱢᱮᱱᱛᱮ ᱱᱟᱦᱟᱜ ᱞᱤᱧ ᱢᱮᱱᱮᱜᱼᱟ, ᱟᱨ ᱠᱚ ᱵᱟᱰᱟᱭ ᱜᱮᱭᱟ᱾ ᱱᱤᱛᱚᱝ ᱨᱮᱱᱟᱜ ᱠᱟᱛᱷᱟ ᱢᱟ ᱵᱟᱝ ᱠᱟᱱ ᱫᱚ, 2009 ᱢᱚᱥᱤᱦᱟ ᱠᱷᱚᱱ ᱢᱟ ᱩᱱᱟᱹᱜ 15, 16, 17 ᱵᱚᱨᱥᱚ ᱜᱟᱱ ᱦᱩᱭᱩᱜ ᱠᱟᱱ ᱫᱚ᱾ ᱢᱤᱫ ᱵᱟᱨ ᱥᱮᱨᱢᱟ ᱠᱟᱛᱷᱟ ᱫᱚᱠᱚ ᱢᱮᱱᱠᱷᱟᱱ ᱵᱟᱠᱚ ᱵᱟᱰᱟᱭ ᱠᱟᱜ ᱜᱮ ᱪᱚ᱾ ᱩᱱᱟᱹᱜ ᱥᱮᱨᱢᱟ ᱦᱩᱭᱮᱱ ᱫᱚ, ᱱᱚᱣᱟ ᱱᱚᱰᱮ ᱜᱮ ᱱᱚᱝᱠᱟᱱᱟᱜ ᱜᱤᱫᱽᱨᱟᱹ ᱯᱟᱲᱦᱟᱣ ᱨᱮ ᱱᱚᱝᱠᱟ ᱜᱮ ᱟᱞᱮᱭᱟᱜ ᱡᱤᱵᱚᱱ ᱞᱮ ᱠᱷᱟᱸᱰᱟᱣᱮᱫᱼᱟ᱾ ᱟᱨ ᱟᱞᱮ ᱞᱮ ᱱᱤᱡᱮ ᱜᱮᱞᱮ ᱵᱟᱰᱟᱭ ᱫᱟᱲᱮ ᱟᱠᱟᱫᱟ ᱪᱮᱫ ᱞᱮᱠᱟᱱ ᱯᱚᱨᱤᱥᱛᱷᱤᱛᱤ ᱞᱮ ᱟᱞᱮ ᱞᱮ ᱯᱷᱮᱥᱮᱜᱼᱟ᱾ ᱱᱤᱛᱚᱜ ᱢᱟᱪᱮᱫ ᱫᱚ ᱱᱚᱣᱟ ᱥᱠᱩᱞ ᱨᱮ ᱛᱤᱱᱟᱹᱜ ᱢᱮᱱᱟᱜ ᱠᱚᱣᱟ ᱟᱨ ᱜᱤᱫᱽᱨᱟᱹ ᱛᱤᱱᱟᱹᱜ ᱢᱮᱱᱟᱜ ᱠᱚᱣᱟ? ᱱᱤᱛᱚᱜ ᱫᱚ ᱢᱟᱪᱮᱫ ᱫᱚ ᱯᱮ ᱦᱚᱲ ᱢᱮᱱᱟᱜ ᱞᱮᱭᱟ ᱟᱨ ᱜᱤᱫᱽᱨᱟᱹ ᱫᱚ 25 ᱜᱚᱴᱟᱝ ᱦᱮᱱᱟᱜ ᱠᱚᱣᱟ᱾ ᱛᱤᱱᱟᱹᱜ ᱠᱷᱚᱱ ᱛᱤᱱᱟᱹᱜ ᱠᱞᱟᱥ ᱪᱟᱹᱞᱩᱜ ᱠᱟᱱᱟ? ᱠᱞᱟᱥ 1 ᱠᱷᱚᱱᱟᱜ ᱠᱞᱟᱥ 5 ᱫᱷᱟᱹᱵᱤᱡ ᱪᱟᱹᱞᱩᱜ ᱠᱟᱱᱟ᱾ ᱱᱚᱣᱟ ᱤᱫᱤ ᱠᱟᱛᱮ ᱟᱞᱮᱭᱤᱡ ᱰᱚᱜᱚᱨᱤᱭᱟᱹ ᱴᱷᱟᱹᱠᱩᱨᱢᱩᱸᱰᱟᱹ ᱵᱤᱰᱤᱳ ᱥᱚᱯᱱᱮᱥᱣᱚᱨ ᱵᱮᱦᱨᱟ ᱴᱷᱮᱱᱮ ᱥᱮᱴᱮᱨ ᱞᱮᱱᱟ ᱟᱨ ᱥᱚᱯᱱᱮᱥᱣᱚᱨ ᱵᱮᱦᱨᱟᱭ ᱞᱟᱹᱭ ᱦᱚᱪᱚ ᱟᱠᱟᱫᱼᱟ ᱡᱮ ᱤᱧ ᱱᱚᱜᱼᱚᱭ ᱟᱯᱮᱭᱟᱜ ᱢᱚᱪᱟ ᱠᱷᱚᱱ ᱜᱮ ᱟᱸᱡᱚᱢᱮᱜᱼᱟ, ᱡᱩᱫᱤ ᱢᱟᱲᱟᱝ ᱨᱤᱧ ᱟᱸᱡᱚᱢ ᱠᱮ ᱠᱷᱟᱱ ᱱᱚᱣᱟ ᱨᱮᱭᱟᱜ ᱥᱚᱢᱟᱫᱷᱟᱱ ᱦᱩᱭ ᱠᱚᱜᱼᱟ᱾ ᱮᱱᱛᱮ ᱨᱮᱦᱚᱸ ᱤᱧ ᱠᱩᱨᱩᱢᱩᱴᱩᱭᱟᱹᱧ 6 ᱪᱟᱸᱫᱚ ᱵᱷᱤᱛᱨᱤ ᱨᱮ ᱱᱚᱣᱟ ᱥᱚᱢᱚᱥᱥᱟ ᱨᱮᱭᱟᱜ ᱥᱚᱢᱟᱫᱷᱟᱱ ᱞᱟᱹᱜᱤᱫ᱾ ଦେଖନ୍ତୁ, ପ୍ରଥମ ଜିନିଷ ହେଉଛି ଏଇ ଜିନିଷଟା ଆଜି ହିଁ ନଜରରେ ଆପଣମାନେ ଆଣିଲେ। ଯେହେତୁ ଆସିଛି, ଆମେ ସରକାରର ଏନି ସ୍କିମ୍ରେ ଇଏ କରିକି ଯେତେ ଜଲ୍ଦି ହେଇପାରିବ ଗୋଟେ କି ଦୁଇଟା ସ୍କୁଲର ଯାହା ବି ହବ ଆଲୋଟମେଣ୍ଟ କରିବାକୁ ସାର୍, ଚେଷ୍ଟା ରହିବ। ୱିଦିନ୍ 6 ମନ୍ଥ ଏଇଟା କମ୍ପ୍ଲିଟ୍ ହେଇଯିବ ବିଲ୍ଡିଂଟା। ସାର୍, ବର୍ଷା ହେଲେ ବିପଦ ରହିଛି, ଗଛ ମୂଳେ ରହିଛି ସେ ଗୁହାଳଟି ଏବଂ ବର୍ଷାରେ ଶୁଖି ଯାଉଛି। ଆକୁ ସାର୍, 4 ମାସ ବର୍ଷା ରହିଛି। ପାଖରେ ଯଦି କିଛି କମ୍ୟୁନିଟି ସେଣ୍ଟର ଥିବ, ସେଇଠି ପିଲାଙ୍କୁ ସିଫ୍ଟ କରିଦେବୁ, ତାକି ପିଲାଙ୍କ ପଢ଼ା କଣ୍ଟିନ୍ୟୁ ରହିବ ଆଉ କିଛି ଡିଷ୍ଟର୍ବାନ୍ସ ହେବ। ଆଉ ଆଜି ଜଏଣ୍ଟ ଭିଜିଟ୍ କରିଦେବୁ ତହସିଲଦାର। ବାକି ଯାହା ହେବ ପଦକ୍ଷେପ, ଯଦି ଲ୍ୟାଣ୍ଡ ଡିସ୍ପ୍ୟୁଟ୍ ଥିବ, ଆପଣ ଯାହା ଇନଫର୍ମେସନ୍ ଅଛି, ଲ୍ୟାଣ୍ଡ ଡିସ୍ପ୍ୟୁଟ୍ ଥିଲେ ସେଇଟା ମଧ୍ୟ ସର୍ଟ ଆଉଟ୍ ହେଇଯିବ। ତ ସାର୍, କେବେ ସୁଦ୍ଧା ଏହି ସମସ୍ୟାର ସମାଧାନ ହେବ ବୋଲି ଗୋଟେ ନିଶ୍ଚିତ ହେବା? ୱିଦିନ୍ 6 ମନ୍ଥ ହେଇଯିବ, କାମ ଆରମ୍ଭ ହେଇଯିବ। ଯଦି ବର୍ଷା ଯୋଗୁଁ ଡିଲେ ହେଲା ତ ଅଲଗା କଥା, କିନ୍ତୁ ଟ୍ରାଏ କରିବୁ 6 ମାସ ଭିତରେ ସାରିଦେବୁ। ପ୍ରାୟୋରିଟି ରହିଛି ପିଲାଙ୍କ ଏଜୁକେସନ୍, ଇନଫ୍ରାଷ୍ଟ୍ରକ୍ଚରଟା ସାରିଦେବୁ, ଯେତେ ଜଲ୍ଦି ହେବ ସାରିଦେବୁ। ᱛᱚ ᱱᱚᱣᱟ ᱫᱚ ᱥᱠᱩᱞ ᱫᱚ ᱵᱟᱝ ᱠᱟᱱᱟ᱾ ᱛᱚ ᱡᱮᱦᱮᱛᱩ ᱥᱠᱩᱞ ᱢᱟ ᱦᱮᱡ ᱞᱮᱱᱟ ᱢᱤᱫ ᱫᱷᱟᱣ, ᱛᱚ ᱚᱱᱟ ᱫᱚ ᱠᱤᱪᱷᱩ ᱛᱨᱩᱴᱤ ᱤᱫᱤ ᱠᱟᱛᱮ ᱦᱚᱭᱛᱮ ᱯᱟᱨᱮ ᱠᱤ ᱚᱱᱟ ᱫᱚ ᱨᱩᱣᱟᱹᱲ ᱮᱱᱟ᱾ ᱛᱚ ᱯᱨᱚᱥᱟᱥᱚᱱ ᱱᱚᱣᱟ ᱦᱚᱸ ᱦᱮᱡ ᱠᱟᱛᱮ ᱧᱮᱞ ᱞᱮᱜᱼᱟᱭ ᱠᱤ ᱵᱮᱱᱟᱣ ᱪᱟᱹᱞᱩᱭᱟ ᱢᱮᱱᱛᱮ, ᱚᱱᱟ ᱦᱚᱸ ᱵᱨᱮᱠ ᱮᱱᱟ᱾ ᱛᱚ ᱱᱤᱛᱚᱜ ᱫᱚ ᱡᱟᱦᱟᱸ ᱜᱮ ᱟᱹᱛᱩ ᱨᱮᱱ ᱜᱤᱫᱽᱨᱟᱹ ᱠᱚ ᱦᱮᱡ ᱠᱟᱛᱮ ᱱᱚᱰᱮ ᱜᱮᱠᱚ ᱚᱞᱚᱜ ᱠᱟᱱᱟ, ᱱᱚᱣᱟ ᱰᱟᱹᱝᱨᱤ ᱜᱚᱲᱟ ᱞᱮᱠᱟ, ᱱᱚᱣᱟ ᱠᱞᱟᱵᱽ ᱚᱲᱟᱜ ᱨᱮ᱾ ᱟᱫᱚ ᱱᱚᱣᱟ ᱤᱫᱤ ᱠᱟᱛᱮ ᱯᱨᱚᱥᱟᱥᱚᱱ ᱯᱮ ᱞᱟᱹᱭ ᱟᱠᱟᱫ ᱫᱮᱭᱟ ᱪᱮ ᱵᱟᱝᱟ? ᱯᱨᱚᱥᱟᱥᱚᱱ ᱴᱷᱮᱱ ᱨᱟᱜ ᱱᱮᱦᱚᱨ ᱟᱠᱟᱱᱟ ᱪᱮ ᱵᱟᱝ? ᱯᱨᱚᱥᱟᱥᱚᱱ ᱴᱷᱮᱱ ᱫᱚ ᱨᱟᱜ ᱱᱮᱦᱚᱨ ᱞᱮᱱ ᱜᱮᱭᱟ᱾ ᱛᱚ ᱩᱱᱠᱩ ᱦᱮᱡ ᱠᱟᱛᱮ ᱯᱩᱬᱤ ᱟᱨᱦᱚᱸ ᱠᱚ ᱨᱩᱣᱟᱹᱲ ᱠᱟᱱᱟ᱾ ᱧᱮᱞ ᱤᱫᱤ ᱠᱟᱛᱮ ᱪᱮᱫ ᱦᱚᱸ ᱵᱟᱠᱚ ᱪᱤᱠᱟᱹ ᱫᱟᱲᱮᱭᱟᱜ ᱠᱟᱱᱟ᱾ ᱟᱫᱚ ᱪᱮᱫ ᱯᱮ ᱩᱭᱦᱟᱹᱨ ᱟᱠᱟᱫ, ᱡᱩᱫᱤ ᱱᱟᱦᱟᱜ 2009 ᱠᱷᱚᱱ ᱟᱸᱡᱚᱢᱚᱜ ᱠᱟᱱᱟ ᱱᱚᱣᱟ ᱥᱠᱩᱞ ᱪᱟᱹᱞᱩ ᱟᱠᱟᱱᱟ, ᱱᱤᱛ ᱫᱷᱟᱹᱵᱤᱡ ᱵᱟᱭ ᱵᱮᱱᱟᱣ ᱟᱠᱟᱱᱟ, ᱟᱜᱟᱢ ᱫᱤᱱ ᱨᱮ ᱡᱩᱫᱤ ᱵᱟᱝ ᱵᱮᱱᱟᱜ ᱠᱷᱟᱱ ᱪᱮᱫ ᱟᱯᱮᱭᱟᱜ ᱠᱟᱹᱢᱤ ᱦᱚᱨᱟ ᱛᱟᱦᱮᱱᱟ? ᱟᱜᱟᱢ ᱫᱤᱱ ᱨᱮ ᱡᱩᱫᱤ ᱵᱟᱭ ᱵᱮᱱᱟᱜ ᱱᱚᱣᱟ ᱥᱠᱩᱞ, ᱮᱱᱠᱷᱟᱱ ᱫᱚ ᱱᱚᱰᱮ ᱫᱚ ᱱᱟᱦᱟᱜ ᱥᱠᱩᱞ ᱜᱮ ᱵᱚᱱᱫ ᱩᱛᱟᱹᱨᱚᱜᱼᱟ ᱯᱟᱞᱮᱱ᱾